ᱚᱠᱚᱭ ᱠᱚ ᱟᱯᱮ ᱜᱤᱫᱽᱨᱟᱹ ᱠᱚ ᱦᱳᱥᱴᱮᱞ ᱨᱮᱯᱮ ᱫᱚᱦᱚ ᱟᱠᱟᱫ ᱠᱚ, ᱦᱳᱥᱴᱮᱞ ᱨᱮᱠᱚ ᱛᱟᱦᱮᱱ ᱠᱟᱱ, ᱩᱱᱠᱩ ᱠᱚ ᱞᱟᱹᱜᱤᱫ ᱱᱤᱭᱟᱹ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ᱾ ᱪᱮᱫᱟᱜ ᱥᱮ ᱵᱟᱨᱭᱟ ᱵᱚᱭᱦᱟ ᱠᱤᱱ ᱛᱟᱦᱮᱱ ᱠᱟᱱ ᱛᱟᱦᱮᱱᱟ, ᱩᱱᱤ ᱵᱷᱤᱛᱨᱤ ᱨᱮ ᱢᱤᱫᱴᱮᱱ ᱵᱚᱭᱦᱟ ᱫᱚᱭ ᱜᱚᱡ ᱮᱱᱟ᱾ ᱢᱟᱲᱟᱝ ᱱᱤᱭᱟᱹ ᱵᱷᱤᱰᱤᱭᱳ ᱧᱮᱞ ᱞᱮ ᱛᱟᱵᱚᱱ ᱯᱮ᱾ ᱳᱭ ᱵᱟᱹᱵᱩ, ᱴᱟᱠᱟ ᱵᱟᱠᱚ ᱮᱢᱟᱭ ᱠᱟᱱ ᱛᱟᱦᱮᱱᱟ? ᱵᱟᱝ, ᱤᱧ ᱜᱤᱧ ᱟᱛᱟᱝ ᱠᱚᱣᱟ᱾ ᱚᱠᱟᱨᱮᱱ ᱠᱟᱱᱟᱭ ᱵᱮᱴᱟ? ᱳᱭ ᱵᱟᱹᱵᱩ, ᱚᱠᱟᱨᱮᱱ ᱠᱟᱱᱟᱭ ᱵᱮᱴᱟ? ᱚᱠᱟᱨᱮᱱ ᱠᱟᱱᱟᱭ? ᱪᱷᱳᱴᱟ ᱯᱟᱦᱟᱲ᱾ ᱪᱷᱳᱴᱟ ᱯᱟᱨᱟᱢᱮᱥᱤᱭᱟ? ᱦᱮᱸ? ᱯᱟᱦᱟᱲᱯᱩᱨ᱾ ᱪᱷᱳᱴᱟ ᱯᱟᱦᱟᱲᱯᱩᱨ ᱚᱠᱟ ᱥᱮᱫ? ᱟᱢᱲᱟ᱾ ᱟᱫᱚ ᱚᱱᱠᱟ ᱫᱚ ᱪᱮᱫᱟᱜ ᱠᱚ ᱪᱮᱫᱟ? ᱜᱚᱢᱠᱮ ᱠᱚ, ᱜᱤᱫᱽᱨᱟᱹ ᱡᱟᱦᱟᱸᱭ ᱠᱚᱵᱚᱱ ᱠᱳᱞ ᱟᱠᱟᱫ ᱠᱚ ᱦᱳᱥᱴᱮᱞ ᱨᱮ, ᱟᱨ ᱟᱵᱚ ᱠᱚ ᱞᱮᱠᱟᱱ ᱨᱮᱸᱜᱮᱡ ᱦᱚᱲ ᱜᱮ ᱦᱳᱥᱴᱮᱞ ᱨᱮ ᱰᱷᱮᱨ ᱵᱷᱟᱜᱽ ᱜᱤᱫᱽᱨᱟᱹ ᱵᱚᱱ ᱫᱚᱦᱚ ᱠᱚᱣᱟ, ᱚᱱᱟ ᱞᱟᱹᱜᱤᱫ ᱛᱮ ᱜᱤᱫᱽᱨᱟᱹ ᱞᱟᱹᱭ ᱪᱮᱫ ᱟᱠᱚ ᱛᱟᱵᱚ ᱯᱮ ᱡᱮ ᱞᱟᱡ ᱦᱟᱹᱥᱩᱭᱮᱫ ᱠᱚ ᱠᱷᱟᱱ ᱚᱱᱟ ᱦᱚᱸ ᱦᱳᱥᱴᱮᱞ ᱤᱱᱪᱟᱨᱡᱽ ᱴᱷᱮᱱ ᱠᱚ ᱞᱟᱹᱭ ᱢᱟ᱾ ᱚᱱᱟ ᱥᱚᱸᱜᱮ ᱛᱮ ᱱᱚᱣᱟ ᱯᱮ ᱞᱟᱹᱭ ᱪᱮᱫ ᱟᱠᱚ ᱛᱟᱵᱚᱱᱟ ᱡᱮ ᱩᱱᱤ ᱦᱳᱥᱴᱮᱞ ᱤᱱᱪᱟᱨᱡᱽ ᱡᱮ ᱢᱮᱱᱟᱭ, ᱩᱱᱤ ᱫᱚ ᱟᱯᱮᱭᱟᱜ ᱥᱩᱵᱤᱫᱷᱟ ᱚᱥᱩᱵᱤᱫᱷᱟ ᱞᱟᱹᱜᱤᱫ ᱜᱮ ᱢᱮᱱᱟᱭᱟ᱾ ᱛᱤᱱ ᱥᱚᱢᱚᱭ ᱟᱯᱮ ᱞᱟᱡ ᱦᱟᱹᱥᱩ ᱯᱮᱭᱟ, ᱚᱱᱟ ᱫᱚ ᱩᱱᱤ ᱦᱳᱥᱴᱮᱞ ᱤᱱᱪᱟᱨᱡᱽ ᱮ ᱟᱸᱡᱚᱢᱟ᱾ ᱛᱤᱱ ᱥᱚᱢᱚᱭ ᱵᱚᱦᱚᱜ ᱦᱟᱹᱥᱩ ᱯᱮᱭᱟ, ᱚᱱᱟ ᱦᱚᱸ ᱩᱱᱤ ᱦᱳᱥᱴᱮᱞ ᱤᱱᱪᱟᱨᱡᱽ ᱮ ᱟᱸᱡᱚᱢᱟ᱾ ᱦᱮᱸ, ᱛᱤᱱ ᱥᱚᱢᱚᱭ ᱡᱟᱦᱟᱸ ᱨᱩᱣᱟᱹᱜ ᱠᱟᱱᱟᱢ ᱥᱮ ᱨᱩᱣᱟᱹᱜ ᱠᱟᱱᱟ, ᱱᱟᱥᱮ ᱱᱟᱥᱮᱢ ᱨᱩᱣᱟᱹᱜ ᱠᱟᱱ ᱨᱮᱦᱚᱸ, ᱠᱷᱩᱜ ᱢᱟᱸᱫᱟ ᱦᱟᱹᱥᱩ ᱨᱩᱣᱟᱹ ᱧᱟᱢᱮᱫ ᱢᱮ ᱨᱮᱦᱚᱸ, ᱟᱢ ᱦᱳᱥᱴᱮᱞ ᱤᱱᱪᱟᱨᱡᱽ ᱞᱟᱹᱭᱟᱭ ᱢᱮ᱾ ᱛᱚ ᱱᱮᱜᱼᱮ ᱱᱤᱭᱟᱹ ᱠᱚ ᱞᱟᱹᱭ ᱪᱮᱫ ᱟᱠᱚ ᱯᱮ, ᱪᱮᱫᱟᱜ ᱥᱮ ᱜᱤᱫᱽᱨᱟᱹ ᱟᱵᱚᱱ ᱡᱚᱠᱷᱚᱱ ᱦᱳᱥᱴᱮᱞ ᱨᱮᱵᱚᱱ ᱫᱚᱦᱚ ᱠᱚᱣᱟ, ᱜᱤᱫᱽᱨᱟᱹ ᱫᱚ ᱱᱟᱥᱮ ᱠᱚ ᱵᱚᱛᱚᱨ ᱧᱚᱜᱚᱜᱼᱟ᱾ ᱟᱨ ᱱᱚᱣᱟ ᱵᱚᱛᱚᱨ ᱠᱷᱟᱹᱛᱤᱨ ᱛᱮᱜᱮ ᱩᱱᱠᱩ ᱜᱤᱫᱽᱨᱟᱹ ᱤᱱᱪᱟᱨᱡᱽ ᱨᱮ ᱡᱟᱦᱟᱸᱭ ᱢᱮᱱᱟᱜ ᱠᱚ, ᱦᱳᱥᱴᱮᱞ ᱤᱱᱪᱟᱨᱡᱽ ᱨᱮ, ᱩᱱᱠᱩ ᱴᱷᱮᱱ ᱵᱟᱠᱚ ᱞᱟᱹᱭᱟ, ᱟᱠᱚᱣᱟᱜ ᱥᱚᱢᱚᱥᱥᱟ ᱨᱮᱭᱟᱜ, ᱨᱩᱣᱟᱹ ᱦᱟᱹᱥᱩ ᱨᱮᱭᱟᱜ ᱠᱟᱛᱷᱟ ᱵᱟᱝᱠᱚ ᱥᱚᱫᱚᱨᱟ᱾ ᱱᱚᱣᱟ ᱦᱚᱸᱵᱚᱱ ᱞᱟᱹᱭ ᱪᱮᱫ ᱟᱠᱚ ᱢᱟ ᱡᱮ, ᱢᱟᱱᱮ, ᱠᱟᱹᱴᱤᱡ ᱢᱟᱹᱴᱤᱡ ᱡᱟᱦᱟᱸ ᱨᱩᱣᱟᱹ ᱦᱟᱹᱥᱩ ᱢᱮᱱᱟᱜᱼᱟ, ᱠᱷᱩᱜ ᱢᱟᱸᱫᱟ, ᱵᱚᱦᱚᱜ ᱦᱟᱹᱥᱩ, ᱞᱟᱡ ᱦᱟᱹᱥᱩ, ᱰᱟᱭᱨᱤᱭᱟ, ᱡᱮᱞᱮᱠᱟ ᱯᱟᱛᱞᱟ ᱯᱟᱭᱠᱷᱟᱱᱟ, ᱯᱟᱛᱞᱟ ᱯᱟᱭᱠᱷᱟᱱᱟ ᱦᱩᱭᱩᱜ ᱠᱟᱱ ᱠᱷᱟᱡ ᱥᱚᱸᱜᱮ ᱥᱚᱸᱜᱮ ᱛᱮᱜᱮ ᱵᱟᱰᱟᱭ ᱦᱚᱪᱚ ᱠᱟᱭ ᱦᱳᱥᱴᱮᱞ ᱤᱱᱪᱟᱨᱡᱽ᱾ ᱟᱨ ᱪᱮᱫᱟᱜ ᱥᱮ ᱜᱤᱫᱽᱨᱟᱹ ᱫᱚ ᱯᱟᱛᱞᱟ ᱯᱟᱭᱠᱷᱟᱱᱟ ᱠᱟᱱ ᱛᱟᱭᱟ ᱥᱮ ᱰᱟᱭᱨᱤᱭᱟ ᱠᱟᱱ ᱛᱟᱭᱟ, ᱴᱷᱤᱠ ᱢᱚᱸᱡᱽ ᱛᱮ ᱵᱟᱝ ᱠᱚ ᱴᱷᱤᱠᱟᱹ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱵᱚᱛᱚᱨ ᱞᱟᱦᱟ ᱪᱟᱵᱟᱭ ᱛᱟᱠᱚ ᱦᱩᱭᱩᱜᱼᱟ ᱜᱤᱫᱽᱨᱟᱹᱣᱟᱜ, ᱡᱮ ᱦᱳᱥᱴᱮᱞ ᱤᱱᱪᱟᱨᱡᱽ ᱨᱮ ᱡᱟᱦᱟᱸᱭᱮ ᱛᱟᱦᱮᱱ ᱠᱟᱱ, ᱩᱱᱤ ᱦᱚᱲᱮ ᱪᱮᱫ ᱞᱮᱠᱟᱱᱟ, ᱚᱱᱟ ᱠᱚ ᱜᱟᱨᱡᱮᱱ ᱠᱚᱣᱟᱜ ᱦᱚᱸ ᱠᱟᱹᱢᱤ ᱠᱟᱱᱟ ᱡᱮ ᱠᱩᱞᱤ ᱡᱚᱝᱟ ᱡᱮ, "ᱵᱟᱹᱵᱩ ᱥᱮ ᱵᱤᱴᱤ ᱢᱟᱹᱭ, ᱟᱢᱟᱜ ᱦᱳᱥᱴᱮᱞ ᱨᱮ ᱛᱟᱦᱮᱱ ᱠᱟᱱ, ᱩᱱᱤ ᱦᱳᱥᱴᱮᱞ ᱤᱱᱪᱟᱨᱡᱽ ᱨᱮ ᱢᱮᱱᱟᱭ, ᱩᱱᱤ ᱪᱮᱫ ᱞᱮᱠᱟᱱᱟᱭ, ᱵᱮᱵᱚᱦᱟᱨ ᱪᱮᱫ ᱞᱮᱠᱟ ᱛᱟᱭ, ᱟᱯᱮ ᱠᱚ ᱥᱚᱸᱜᱮ ᱪᱮᱫ ᱞᱮᱠᱟᱭ ᱵᱤᱦᱮᱵᱟᱭ, ᱟᱯᱮ ᱥᱚᱸᱜᱮ ᱪᱮᱫ ᱞᱮᱠᱟᱭ ᱵᱮᱵᱚᱦᱟᱨᱟ, ᱟᱹᱰᱤ ᱟᱸᱴᱮ ᱫᱟᱞ ᱯᱮᱭᱟ ᱥᱮ ᱪᱮᱫ, ᱟᱨ ᱫᱟᱠᱟ ᱴᱟᱠᱟ ᱠᱚ, ᱫᱟᱠᱟ ᱩᱛᱩ ᱠᱚ ᱴᱷᱤᱠ ᱴᱷᱟᱠ ᱴᱟᱭᱤᱢ ᱨᱮᱠᱚ ᱮᱢᱚᱜᱼᱟ ᱥᱮ ᱵᱟᱝ? ᱛᱚ ᱱᱚᱣᱟ ᱠᱚ ᱠᱩᱞᱤ ᱠᱚ ᱫᱚᱨᱠᱟᱨ, ᱨᱩᱣᱟᱹ ᱦᱟᱹᱥᱩ ᱠᱚ ᱠᱩᱞᱤ ᱯᱮᱭᱟ ᱥᱮ ᱵᱟᱝ? ᱟᱨ ᱟᱯᱮ ᱜᱟᱨᱡᱮᱱ ᱠᱚᱦᱚᱸ, ᱜᱟᱨᱡᱮᱱ ᱠᱚ ᱛᱟᱵᱚ ᱦᱚᱸ ᱩᱱᱠᱩ ᱠᱚᱣᱟᱜ ᱯᱷᱳᱱ ᱱᱚᱢᱵᱚᱨ ᱠᱚ ᱫᱚᱦᱚ ᱠᱟᱛᱟ ᱵᱚᱱ ᱯᱮ᱾ ᱟᱨ ᱢᱮᱰᱤᱠᱮᱞ ᱨᱮᱭᱟᱜ ᱠᱟᱛᱷᱟ ᱠᱚ ᱠᱩᱞᱤ ᱠᱚ ᱛᱟᱵᱚᱱ ᱯᱮ ᱡᱮ ᱰᱟᱠᱛᱟᱨ ᱪᱮᱫ ᱞᱮᱠᱟ ᱵᱮᱵᱚᱥᱛᱷᱟ ᱢᱮᱱᱟᱜᱼᱟ, ᱥᱮ ᱟᱠᱚ ᱴᱷᱮᱱ ᱱᱚᱣᱟ ᱥᱩᱵᱤᱫᱷᱟ ᱫᱚᱦᱚ ᱫᱚᱨᱠᱟᱨ, ᱡᱮ ᱟᱠᱚ ᱴᱷᱮᱱ ᱥᱩᱵᱤᱫᱷᱟ ᱫᱚᱦᱚ ᱫᱚᱨᱠᱟᱨ, ᱡᱮ ᱠᱤᱪᱷᱩ ᱠᱤᱪᱷᱩ ᱨᱟᱱ ᱫᱚ ᱫᱚᱦᱚ ᱫᱚᱨᱠᱟᱨ᱾ ᱟᱨ ᱜᱤᱫᱽᱨᱟᱹ ᱡᱟᱛᱮ ᱢᱟᱱᱮ ᱧᱮᱞ ᱠᱚ ᱫᱚᱨᱠᱟᱨ, ᱱᱚᱣᱟ ᱟᱯᱮ ᱜᱟᱨᱡᱮᱱ ᱛᱚᱨᱚᱯ ᱠᱷᱚᱱ ᱱᱚᱣᱟ ᱥᱚᱫᱚᱨ ᱛᱟᱵᱚ ᱯᱮ, ᱡᱮ ᱜᱤᱫᱽᱨᱟᱹ ᱡᱟᱛᱮ ᱟᱢ ᱞᱮᱠᱷᱟ ᱠᱚᱢ ᱫᱤᱱᱟᱹᱢ ᱦᱤᱞᱳᱜ, ᱧᱮᱞ ᱠᱚᱢ ᱫᱤᱱᱟᱹᱢ ᱦᱤᱞᱳᱜ, ᱚᱠᱚᱭ ᱜᱤᱫᱽᱨᱟᱹᱭ ᱨᱩᱣᱟᱹᱜ ᱠᱟᱱᱟ ᱥᱮ ᱪᱮᱠᱟᱜ ᱠᱟᱱᱟᱭ, ᱦᱮᱸ, ᱚᱠᱚᱭ ᱜᱤᱫᱽᱨᱟᱹ ᱪᱮᱫ ᱞᱮᱠᱟ ᱢᱮᱱᱟᱭᱟ ᱵᱟᱹᱱᱩᱭᱟ, ᱱᱚᱣᱟ ᱠᱚ ᱚᱠᱚᱭ ᱦᱳᱥᱴᱮᱞ ᱤᱱᱪᱟᱨᱡᱽ ᱢᱮᱱᱟᱭᱟ ᱩᱱᱤ ᱦᱚᱸ ᱧᱮᱞ ᱨᱮᱭᱟᱜ ᱫᱚᱨᱠᱟᱨ ᱠᱟᱱ ᱛᱟᱭᱟ᱾ ᱢᱮᱱᱠᱷᱟᱱ ᱱᱚᱣᱟ ᱡᱟᱦᱟᱸ ᱜᱷᱚᱴᱚᱱᱟ ᱜᱷᱚᱴᱟᱣ ᱮᱱᱟ, ᱱᱚᱣᱟ ᱢᱟ ᱥᱟᱹᱨᱤᱜᱮ ᱟᱹᱰᱤ ᱵᱟᱹᱲᱤᱡ ᱜᱮ ᱜᱷᱚᱴᱚᱱᱟ ᱜᱷᱚᱴᱟᱣ ᱮᱱᱟ᱾ ᱢᱮᱱᱠᱷᱟᱱ ᱱᱚᱣᱟ ᱯᱨᱟᱭᱵᱷᱮᱴ ᱦᱳᱥᱴᱮᱞ ᱠᱟᱱᱟ ᱥᱮ ᱥᱚᱨᱠᱟᱨᱤ ᱦᱳᱥᱴᱮᱞ ᱠᱟᱱᱟ, ᱚᱱᱟ ᱫᱚ ᱱᱤᱛ ᱫᱷᱟᱹᱵᱤᱡ ᱨᱮᱦᱚᱸ ᱤᱧ ᱵᱟᱹᱧ ᱵᱟᱰᱟᱭ ᱟᱠᱟᱫᱼᱟ ᱟᱨ ᱵᱟᱹᱧ ᱯᱷᱟᱨᱪᱟ ᱦᱚᱪᱚ ᱫᱟᱲᱮᱭᱟᱜ ᱯᱮᱭᱟ᱾ ᱢᱮᱱᱠᱷᱟᱱ ᱡᱟᱦᱟᱸᱭ ᱡᱟᱦᱟᱸᱭ ᱜᱮ ᱟᱵᱚ ᱦᱳᱥᱴᱮᱞ ᱨᱮᱵᱚᱱ ᱫᱚᱦᱚ ᱟᱠᱟᱫ ᱠᱚ ᱜᱤᱫᱽᱨᱟᱹ ᱠᱚ, ᱱᱟᱥᱮᱭᱟᱜ ᱵᱚᱱ ᱢᱟᱱᱮ ᱥᱚᱛᱚᱨᱠᱚᱜ ᱢᱟ ᱟᱨ ᱜᱤᱫᱽᱨᱟᱹ ᱠᱚᱵᱚᱱ ᱞᱟᱹᱭ ᱪᱮᱫ ᱠᱚᱢᱟ ᱥᱚᱛᱚᱨᱠ ᱨᱮᱭᱟᱜ᱾ ᱢᱟ ᱮᱱᱠᱷᱟᱱ ᱱᱚᱝᱠᱟ ᱜᱮ ᱧᱮᱞ ᱛᱟᱵᱚᱱ ᱯᱮ ᱮᱢ ᱞᱟᱭᱤᱵᱷ 63 ᱤᱭᱩᱴᱤᱭᱩᱵ ᱪᱮᱱᱮᱞ᱾ ᱤᱧ ᱜᱮ ᱵᱷᱤᱢ ᱥᱚᱨᱮᱱ᱾ ᱟᱨ ᱠᱟᱹᱢᱤ ᱴᱟᱺᱰᱤ ᱨᱮ ᱛᱟᱦᱮᱸ ᱠᱟᱛᱮ ᱜᱮ ᱱᱚᱝᱠᱟ ᱢᱟᱱᱮ ᱚᱠᱛᱮ ᱢᱟ ᱵᱟᱝ ᱧᱟᱢᱚᱜ ᱠᱟᱱᱟ, ᱪᱟᱸᱫᱚ ᱦᱟᱹᱥᱩᱨ ᱮᱱᱟ, ᱛᱟᱦᱚᱸ ᱨᱮᱦᱚᱸ ᱵᱟᱝ ᱧᱟᱢᱚᱜ ᱠᱟᱱᱟ ᱚᱠᱛᱮ᱾ ᱟᱫᱚ ᱧᱮᱞᱮᱫ ᱠᱟᱹᱱᱟᱹᱧ ᱵᱟᱝ ᱵᱮᱱᱟᱣ ᱞᱟᱹᱠᱛᱤ ᱠᱟᱱᱟ ᱟᱨ ᱵᱮᱱᱟᱣ ᱜᱮ ᱞᱟᱜᱟᱜᱼᱟ, ᱠᱟᱨᱚᱱ ᱠᱟᱹᱢᱤ ᱛᱟᱞᱟ ᱛᱟᱞᱟ ᱛᱮᱜᱮ ᱵᱟᱝ ᱵᱮᱱᱟᱣ ᱞᱮᱠᱷᱟᱱ ᱦᱚᱸ ᱵᱟᱝ ᱦᱩᱭᱩᱜᱚᱜᱼᱟ᱾ ᱢᱟ ᱮᱱᱠᱷᱟᱱ ᱟᱯᱮ ᱦᱚᱸ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ ᱟᱨ ᱜᱤᱫᱽᱨᱟᱹ ᱠᱚ ᱢᱚᱸᱡᱽ ᱛᱮ ᱫᱚᱦᱚ ᱠᱚ ᱨᱮᱭᱟᱜ ᱜᱩᱱᱟᱹᱱ ᱵᱤᱪᱟᱹᱨ ᱟᱯᱮ ᱜᱮ ᱫᱚᱦᱚᱭ ᱛᱟᱵᱚᱱ ᱯᱮ, ᱪᱮᱫᱟᱜ ᱥᱮ ᱜᱤᱫᱽᱨᱟᱹ ᱢᱟ ᱟᱯᱮ ᱨᱮᱱ ᱠᱟᱱᱟᱭ, ᱜᱤᱫᱽᱨᱟᱹ ᱢᱟ ᱟᱵᱚ ᱨᱮᱱ ᱠᱟᱱᱟᱭ᱾ ᱜᱩᱱᱟᱹᱱ ᱵᱤᱪᱟᱹᱨ ᱟᱵᱚ ᱜᱮ ᱫᱚᱦᱚ ᱞᱟᱜᱟᱣ ᱵᱚᱱᱟ᱾